ᱱᱚᱣᱟ ᱵᱤᱨ ᱵᱩᱨᱩ ᱫᱚ ᱟᱵᱚᱣᱟᱜ ᱠᱟᱱᱟ᱾ ᱚᱱᱟ ᱫᱚ ᱤᱧ ᱫᱚ ᱵᱟᱹᱧ ᱢᱮᱱᱫᱟ, ᱚᱱᱟ ᱫᱚᱭ ᱢᱮᱱᱫᱟ ᱵᱚᱱᱟᱫᱷᱤᱠᱟᱨ ᱟᱭᱤᱱ 2006᱾ ᱱᱚᱣᱟ ᱵᱤᱨ ᱵᱩᱨᱩ ᱪᱮᱛᱟᱱ ᱨᱮ ᱟᱵᱚᱣᱟᱜ ᱯᱩᱨᱟᱹᱯᱩᱨᱤ ᱚᱫᱷᱤᱠᱟᱨ ᱢᱮᱱᱟᱜᱼᱟ᱾ ᱟᱪᱪᱷᱟ, ᱛᱤᱦᱤᱧ ᱫᱚ ᱠᱚᱞᱮᱡᱽ ᱫᱚ ᱵᱟᱢ ᱪᱟᱞᱟᱣ ᱟᱠᱟᱱ ᱫᱚ? ᱥᱟᱭᱠᱮᱞ ᱛᱮ ᱦᱤᱡᱩᱜ ᱥᱮᱱᱚᱜ ᱟᱹᱰᱤ ᱥᱟᱺᱜᱤᱧ ᱜᱤᱧ ᱵᱩᱡᱷᱟᱹᱣ ᱮᱫᱟ ᱟᱨ ᱨᱩᱣᱟᱹᱲᱚᱜ ᱛᱮᱜᱮ ᱟᱹᱭᱩᱵ ᱵᱮᱞᱟᱜ ᱠᱟᱱ ᱛᱤᱧᱟᱹ᱾ ᱡᱮᱞᱮᱠᱟ ᱟᱵᱚ ᱟᱹᱫᱤᱵᱟᱹᱥᱤ ᱛᱤᱨᱞᱟᱹ ᱪᱮᱛᱟᱱ ᱱᱟᱦᱟᱪᱟᱨ ᱪᱟᱞᱟᱜ ᱠᱟᱱᱟ, ᱚᱱᱟ ᱠᱚ ᱩᱭᱦᱟᱹᱨ ᱵᱷᱟᱵᱽᱱᱟ ᱠᱟᱛᱮ ᱮᱠᱞᱟ ᱠᱩᱲᱤ ᱦᱚᱯᱚᱱ ᱪᱟᱞᱟᱜ ᱜᱮ ᱵᱚᱛᱚᱨᱤᱧ ᱵᱩᱡᱷᱟᱹᱣ ᱮᱫᱟ᱾ ᱟᱨ ᱦᱳᱥᱴᱮᱞ ᱢᱟ ᱟᱹᱰᱤ ᱫᱤᱱ ᱨᱮ ᱵᱚᱱᱫᱚ ᱟᱠᱟᱱᱟ ᱟᱨ ᱠᱷᱩᱞᱟᱹ ᱨᱮᱱᱟᱜ ᱧᱩᱛᱩᱢ ᱜᱮ ᱵᱟᱝ᱾ ᱡᱩᱫᱤ ᱦᱳᱥᱴᱮᱞ ᱠᱷᱩᱞᱟᱹ ᱠᱚᱜ ᱠᱮᱭᱟ, ᱮᱱᱠᱷᱟᱱ ᱚᱸᱰᱮ ᱜᱤᱧ ᱛᱟᱦᱮᱸ ᱠᱚᱜ ᱠᱮᱭᱟ᱾ ᱢᱟᱹᱭ, ᱟᱯᱮᱭᱟᱜ ᱦᱳᱥᱴᱮᱞ ᱥᱩᱢᱩᱝ ᱫᱚ ᱵᱟᱝᱟ, ᱟᱵᱚ ᱱᱚᱣᱟ ᱯᱚᱥᱪᱤᱢ ᱵᱟᱝᱞᱟ ᱨᱮ ᱟᱹᱰᱤ ᱜᱚᱴᱟᱝ ᱟᱹᱫᱤᱵᱟᱹᱥᱤ ᱦᱳᱥᱴᱮᱞ ᱱᱚᱝᱠᱟ ᱜᱮ ᱵᱚᱱᱫᱚ ᱢᱮᱱᱟᱜ ᱟᱠᱟᱫᱟ᱾ ᱚᱱᱟ ᱠᱟᱹᱦᱤᱛᱮ ᱟᱢ ᱞᱮᱠᱟᱱ ᱯᱟᱹᱴᱷᱩᱣᱟᱹ ᱠᱚ ᱟᱹᱰᱤ ᱮᱴᱠᱮᱴᱚᱬᱮ ᱦᱩᱭᱩᱜ ᱠᱟᱱ ᱛᱟᱠᱚᱣᱟ᱾ ᱱᱚᱣᱟ ᱠᱚ ᱫᱟᱹᱵᱤ ᱟᱛᱮ ᱜᱮ ᱫᱟᱨᱟᱭ ᱠᱟᱱ 18 ᱱᱚᱵᱷᱮᱢᱵᱚᱨ ᱵᱟᱸᱠᱩᱲᱟ ᱨᱮ ᱢᱤᱫᱴᱟᱝ ᱡᱚᱢᱮᱞᱟᱭ ᱢᱮᱱᱟᱜᱼᱟ᱾ ᱛᱚ ᱟᱥᱚᱜ ᱠᱟᱹᱱᱟᱹᱧ ᱟᱯᱮ ᱞᱮᱠᱟᱱ ᱡᱟᱦᱟᱸ ᱛᱤᱱᱟᱹᱜ ᱠᱚᱞᱮᱡᱽ ᱯᱟᱹᱴᱷᱩᱣᱟᱹ ᱠᱚ ᱢᱮᱱᱟᱜ ᱠᱚᱣᱟ, ᱤᱱᱟᱹ ᱦᱤᱞᱳᱜ ᱡᱚᱛᱚ ᱜᱮ ᱚᱱᱟ ᱵᱟᱸᱠᱩᱲᱟ ᱡᱚᱢᱮᱞᱟᱭ ᱨᱮ ᱡᱚᱛᱚ ᱜᱮ ᱫᱚᱢᱮᱞ ᱫᱚᱢᱮᱞ ᱵᱚᱱ ᱥᱚᱦᱚᱨ ᱥᱮᱴᱮᱨᱚᱜ ᱢᱟ᱾ ᱱᱚᱜᱼᱚᱭ ᱵᱚᱱ ᱧᱮᱞ ᱮᱫᱟ ᱱᱤᱛᱚᱜ ᱟᱵᱚ ᱱᱚᱣᱟ ᱫᱤᱥᱚᱢ ᱨᱮ ᱞᱮᱛᱟᱲ ᱜᱮ ᱟᱵᱚ ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱥᱟᱶᱛᱮ ᱟᱹᱰᱤ ᱜᱚᱴᱟᱝ ᱟᱹᱫᱤᱵᱟᱹᱥᱤ ᱦᱳᱥᱴᱮᱞ ᱠᱚ ᱵᱚᱱᱫᱚ ᱢᱮᱱᱟᱜᱼᱟ᱾ ᱚᱱᱟ ᱥᱟᱶᱛᱮ ᱯᱷᱮᱠ ST certificate ᱛᱮ ᱱᱚᱣᱟ ᱫᱤᱥᱚᱢ ᱜᱚᱴᱟ ᱯᱮᱨᱮᱡ ᱟᱠᱟᱱᱟ᱾ ᱛᱚ ᱟᱵᱚ ᱞᱮᱠᱟᱱ ᱟᱹᱫᱤᱵᱟᱹᱥᱤ ᱡᱟᱦᱟᱸ ᱯᱟᱹᱴᱷᱩᱣᱟᱹ ᱠᱚ ᱪᱟᱹᱠᱨᱤ ᱵᱟᱹᱠᱨᱤ ᱮᱢᱟᱱ ᱠᱷᱚᱱ ᱚᱞᱚᱜ ᱯᱟᱲᱦᱟᱜ ᱨᱮᱵᱚᱱ ᱵᱚᱧᱪᱤᱛᱚᱜ ᱠᱟᱱᱟ᱾ ᱛᱚ ᱱᱚᱣᱟ ᱠᱚ ᱵᱤᱨᱩᱫᱽ ᱨᱮᱜᱮ ᱥᱮ ᱱᱚᱣᱟ ᱠᱚ ᱫᱟᱹᱵᱤ ᱟᱛᱮ ᱜᱮ 18 ᱱᱚᱵᱷᱮᱢᱵᱚᱨ ᱵᱟᱸᱠᱩᱲᱟ ᱡᱚᱢᱮᱞᱟᱭ ᱨᱮ ᱡᱚᱛᱚ ᱜᱮᱵᱚᱱ ᱥᱚᱦᱚᱨ ᱥᱮᱴᱮᱨᱚᱜ᱾ ᱠᱩᱨᱫᱟ, ᱚᱠᱟ ᱥᱮᱫ ᱮᱢ ᱪᱟᱞᱟᱣ ᱞᱮᱱᱟ? ᱦᱳᱭ ᱵᱟᱹᱵᱩ, ᱚᱱᱟ ᱰᱩᱝᱨᱤ ᱥᱮᱫ ᱤᱧ ᱪᱟᱞᱟᱣ ᱞᱮᱱᱟ᱾ ᱟᱫᱚ ᱢᱤᱫᱴᱟᱝ ᱫᱤᱠᱩ ᱚᱯᱷᱤᱥᱟᱨᱮ ᱠᱩᱫᱟᱣ ᱠᱤᱫᱤᱧᱟ ᱜᱚᱴᱟ ᱵᱩᱨᱩ᱾ ᱟᱪᱪᱷᱟ᱾ ᱟᱨᱮ ᱢᱮᱛᱟᱹᱧ ᱠᱟᱱᱟ, ᱛᱤᱦᱤᱧ ᱠᱷᱚᱱ ᱫᱚ ᱱᱚᱣᱟ ᱵᱩᱨᱩ ᱫᱚ ᱟᱞᱚᱢ ᱦᱤᱡᱩᱜᱼᱟ, ᱱᱚᱣᱟ ᱫᱚ ᱥᱚᱨᱠᱟᱨᱟᱜ ᱠᱟᱱᱟ᱾ ᱚᱱᱟ ᱛᱮᱜᱮ ᱥᱮ ᱫᱟ, ᱟᱭᱤᱱ ᱵᱟᱲᱟᱭ ᱫᱚ ᱱᱤᱦᱟᱹᱛ ᱜᱮ ᱞᱟᱹᱠᱛᱤ ᱠᱟᱱᱟ᱾ ᱡᱟᱦᱟᱸ ᱵᱚᱱᱟᱫᱷᱤᱠᱟᱨ ᱟᱭᱤᱱ 2006, ᱯᱷᱚᱨᱮᱥᱴ ᱨᱟᱭᱤᱴ ᱮᱠᱴ ᱡᱟᱦᱟᱸ ᱠᱚ ᱢᱮᱛᱟᱜ ᱠᱟᱱᱟ, ᱚᱱᱟ ᱟᱭᱤᱱᱮ ᱢᱮᱱ ᱮᱫᱟᱭ, ᱡᱟᱦᱟᱸᱭ ᱟᱹᱫᱤᱵᱟᱹᱥᱤ ᱠᱚ ᱟᱹᱰᱤ ᱫᱤᱱ ᱠᱷᱚᱱ ᱱᱚᱣᱟ ᱵᱩᱨᱩ ᱫᱷᱟᱨᱮ ᱨᱮ ᱜᱤᱨᱟᱹᱵᱟᱥᱟ ᱠᱟᱛᱮ ᱢᱮᱱᱟᱜ ᱠᱚᱣᱟ, ᱢᱟᱱᱮ ᱟᱞᱮ ᱞᱮᱠᱟᱱ ᱠᱚ᱾ ᱦᱳᱭ, ᱢᱟᱱᱮ ᱟᱵᱚ ᱞᱮᱠᱟᱱ ᱠᱚ᱾ ᱦᱮᱸ, ᱦᱮᱸ᱾ ᱩᱱᱠᱩ ᱫᱚ ᱚᱱᱟ ᱵᱩᱨᱩ ᱪᱮᱛᱟᱱ ᱨᱮ ᱯᱩᱨᱟᱹᱯᱩᱨᱤ ᱚᱫᱷᱤᱠᱟᱨ ᱢᱮᱱᱟᱜ ᱛᱟᱠᱚᱣᱟ᱾ ᱟᱪᱪᱷᱟ, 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 ᱦᱮᱸ᱾ ᱢᱮᱱᱟᱜᱼᱟ᱾ ᱵᱩᱨᱩ ᱨᱮᱱᱟᱜ ᱡᱚ ᱵᱤᱞᱤ, ᱥᱟᱦᱟᱱ ᱥᱟᱠᱟᱢ, ᱫᱟᱨᱮ ᱱᱟᱹᱲᱤ ᱠᱷᱚᱱ ᱮᱦᱚᱵ ᱠᱟᱛᱮ ᱡᱚᱛᱚᱣᱟᱜ ᱨᱮᱜᱮ ᱩᱱᱠᱩᱣᱟᱜ ᱯᱩᱨᱟᱹᱯᱩᱨᱤ ᱚᱫᱷᱤᱠᱟᱨ ᱢᱮᱱᱟᱜᱼᱟ᱾ ᱱᱚᱣᱟ ᱫᱚ ᱜᱨᱟᱢ ᱥᱚᱵᱷᱟᱭ ᱴᱷᱤᱠᱟ᱾ ᱟᱪᱪᱷᱟ, ᱟᱪᱪᱷᱟ᱾ ᱢᱮᱱᱠᱷᱟᱱ ᱡᱚᱛᱚ ᱠᱷᱚᱱ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱟᱭᱤᱱ ᱢᱮᱱᱟᱜᱼᱟ, ᱢᱮᱱᱠᱷᱟᱱ ᱱᱤᱛ ᱦᱟᱹᱵᱤᱡ ᱵᱚᱱᱟᱫᱷᱤᱠᱟᱨ ᱟᱭᱤᱱ 2006 ᱵᱟᱝ ᱞᱟᱹᱜᱩ ᱟᱠᱟᱱᱟ᱾ ᱜᱨᱟᱢ ᱥᱚᱵᱷᱟ ᱨᱮᱱᱟᱜ ᱥᱤᱠᱨᱤᱛᱤ ᱵᱟᱭ ᱧᱟᱢ ᱟᱠᱟᱫᱟ᱾ ᱛᱚ ᱱᱚᱣᱟ ᱠᱚ ᱫᱟᱹᱵᱤ ᱟᱛᱮ ᱜᱮ ᱫᱟᱨᱟᱭ ᱠᱟᱱ 18ᱭ ᱱᱚᱵᱷᱮᱢᱵᱚᱨ ᱵᱟᱸᱠᱩᱲᱟ ᱛᱮ ᱪᱟᱞᱟᱜ ᱦᱩᱭᱩᱜ ᱛᱟᱵᱚᱱᱟ᱾ ᱪᱮᱫᱟᱜ ᱥᱮ ᱤᱱᱟᱹ ᱦᱤᱞᱳᱜ ᱢᱤᱫᱴᱟᱝ ᱢᱟᱨᱟᱝ ᱡᱚᱢᱮᱞᱟᱭ ᱦᱚᱦᱚ ᱦᱩᱭ ᱠᱟᱱᱟ ᱱᱚᱜᱼᱚᱭ ᱱᱚᱣᱟ ᱠᱚ ᱟᱛᱮ ᱜᱮ᱾ ᱱᱚᱣᱟ ᱵᱤᱨ ᱵᱩᱨᱩ ᱫᱚ ᱟᱵᱚᱣᱟᱜ ᱠᱟᱱᱟ᱾ ᱚᱱᱟ ᱫᱚ ᱤᱧ ᱫᱚ ᱵᱟᱹᱧ ᱢᱮᱱᱫᱟ, ᱚᱱᱟ ᱫᱚᱭ ᱢᱮᱱᱫᱟ ᱵᱚᱱᱟᱫᱷᱤᱠᱟᱨ ᱟᱭᱤᱱ 2006᱾ ᱱᱚᱣᱟ ᱵᱤᱨ ᱵᱩᱨᱩ ᱪᱮᱛᱟᱱ ᱨᱮ ᱟᱵᱚᱣᱟᱜ ᱯᱩᱨᱟᱹᱯᱩᱨᱤ ᱚᱫᱷᱤᱠᱟᱨ ᱢᱮᱱᱟᱜᱼᱟ᱾ ᱢᱮᱱᱟᱜ ᱛᱟᱵᱚᱱᱟ, ᱠᱚ ᱤᱫᱤ ᱛᱟᱨᱟᱭᱟ᱾ ᱦᱳᱭ, ᱦᱳᱭ, ᱦᱳᱭ᱾ ᱤᱧ ᱪᱟᱞᱟᱜ ᱡᱚᱛᱚ ᱜᱮᱵᱚᱱ ᱪᱟᱞᱟᱜᱼᱟ᱾ ᱤᱧ ᱪᱟᱞᱟᱜᱼᱟ᱾ ᱱᱚᱣᱟ ᱠᱚ ᱫᱟᱹᱵᱤ ᱟᱛᱮ ᱜᱮ ᱡᱮ ᱟᱭᱤᱱ ᱢᱮᱱᱟᱜᱼᱟ, ᱮᱱᱛᱮ ᱨᱮᱦᱚᱸ ᱥᱚᱨᱠᱟᱨ ᱱᱤᱛ ᱫᱷᱟᱹᱵᱤᱡ ᱪᱮᱫᱟᱜ ᱵᱚᱱᱟᱫᱷᱤᱠᱟᱨ ᱟᱭᱤᱱ ᱵᱟᱭ ᱞᱟᱹᱜᱩ ᱟᱠᱟᱫᱟ? ᱜᱨᱟᱢ ᱥᱚᱵᱷᱟ ᱨᱮᱱᱟᱜ ᱥᱤᱠᱨᱤᱛᱤ ᱪᱮᱫᱟᱜ ᱵᱟᱭ ᱮᱢ ᱚᱸᱰᱮ ᱵᱚ ᱜᱟᱞᱢᱟᱨᱟᱣᱟ᱾ ᱦᱳᱭ, ᱚᱱᱟ ᱜᱮᱵᱚᱱ ᱜᱟᱞᱢᱟᱨᱟᱣᱟ᱾ ᱛᱟᱦᱞᱮ ᱚᱸᱰᱮ ᱵᱟᱸᱠᱩᱲᱟ ᱨᱮ᱾ ᱦᱳᱭ᱾ ᱪᱟᱞᱟᱜ ᱤᱧ ᱦᱚᱸ᱾ ᱦᱳᱭ᱾ ᱨᱟᱸᱜᱟᱣ ᱠᱟᱛᱮ ᱤᱧ ᱪᱟᱞᱟᱜ ᱤᱧ ᱦᱚᱸ᱾ ᱡᱚᱛᱚ ᱜᱮᱵᱚᱱ ᱪᱟᱞᱟᱜᱼᱟ᱾ ᱩᱱᱤ ᱚᱠᱚᱭ ᱠᱷᱩᱫᱟᱹᱣ ᱟᱠᱟᱫ? ᱟᱨ ᱟᱯᱮ ᱠᱚᱦᱚᱸ ᱟᱞᱚᱯᱮ ᱦᱤᱲᱤᱧ ᱛᱟᱵᱚᱱᱟ, ᱫᱟᱨᱟᱭ ᱠᱟᱱ 18ᱭ ᱱᱚᱵᱷᱮᱢᱵᱚᱨ 2025 ᱫᱮᱞᱟᱵᱚᱱ ᱵᱟᱸᱠᱩᱲᱟ ᱡᱚᱢᱮᱞᱟᱭ ᱛᱮ᱾ ᱡᱚᱛᱚ ᱜᱮᱵᱚᱱ ᱵᱟᱲᱟᱭᱟ, ᱟᱹᱰᱤᱜᱟᱱ ᱟᱹᱫᱤᱵᱟᱹᱥᱤ ᱦᱳᱥᱴᱮᱞ ᱱᱤᱛ ᱦᱚᱸ ᱵᱚᱱᱫᱚ ᱢᱮᱱᱟᱜᱼᱟ, ᱡᱟᱦᱟᱸ ᱛᱮᱫᱚ ᱟᱵᱚᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱟᱹᱰᱤ ᱟᱱᱟᱴ ᱮᱴᱠᱮᱴᱚᱬᱮ ᱨᱮᱠᱚ ᱯᱟᱲᱟᱜ ᱠᱟᱱᱟ᱾ ᱚᱱᱟ ᱥᱟᱶᱛᱮ ᱯᱷᱮᱠ ST certificate ᱧᱮᱞᱮᱫ ᱜᱮᱭᱟᱵᱚᱱ, ᱡᱟᱦᱟᱸᱭ ᱠᱚ ST ᱵᱟᱝ ᱠᱟᱱᱟ ᱠᱚ, ᱚ-ᱟᱹᱫᱤᱵᱟᱹᱥᱤ ᱠᱚ ST certificate ᱵᱮᱱᱟᱣ ᱠᱟᱛᱮ ᱟᱵᱚᱣᱟᱜ ᱵᱟᱠᱷᱨᱟ ᱡᱩᱲᱩ ᱠᱚ ᱥᱤᱵᱚᱲᱮᱫ ᱛᱟᱵᱚᱱᱟ᱾ ᱚᱱᱟ ᱥᱟᱶᱛᱮ ᱵᱚᱱᱟᱫᱷᱤᱠᱟᱨ ᱟᱭᱤᱱ 2006 ᱞᱟᱹᱜᱩ ᱥᱟᱶᱛᱮ ᱜᱨᱟᱢ ᱥᱚᱵᱷᱟ ᱥᱤᱠᱨᱤᱛᱤ᱾ ᱟᱨ ᱵᱚᱱ ᱧᱮᱞ ᱠᱮᱫ ᱜᱮᱭᱟ ᱠᱩᱲᱵᱤ ᱠᱚ ᱨᱟᱡᱽᱟᱹᱨᱤ ᱜᱚᱲᱚ ᱥᱚᱯᱚᱦᱚᱫ ᱦᱟᱛᱟᱣ ᱠᱟᱛᱮ ST ᱵᱮᱱᱟᱣ ᱨᱮᱱᱟᱜ ᱢᱤᱫᱴᱟᱝ ᱪᱚᱠᱨᱟᱱᱛᱚ ᱛᱟᱠᱚ᱾ ᱱᱚᱣᱟ ᱠᱚ ᱵᱤᱨᱩᱫᱽ ᱨᱮ ᱡᱟᱸᱜᱮ ᱫᱟᱨᱟᱢ ᱞᱟᱹᱜᱤᱫ, ᱚᱱᱟ ᱥᱟᱶᱛᱮ ᱡᱮᱞᱮᱠᱟ ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱱᱮᱛᱟᱨ ᱞᱮᱛᱟᱲ ᱜᱮ ᱞᱟᱜᱟᱣ ᱜᱮ ᱢᱮᱱᱟᱜᱼᱟ, ᱱᱚᱣᱟ ᱠᱚ ᱵᱤᱨᱩᱫᱽ ᱨᱮ ᱡᱟᱸᱜᱮ ᱫᱟᱨᱟᱢ ᱞᱟᱹᱜᱤᱫ ᱫᱮᱞᱟ ᱵᱚᱱ ᱫᱟᱨᱟᱭ ᱠᱟᱱ 18 ᱱᱚᱵᱷᱮᱢᱵᱚᱨ ᱵᱟᱸᱠᱩᱲᱟ ᱡᱚᱢᱮᱞᱟᱭ ᱛᱮ᱾ ᱢᱟ ᱮᱱᱠᱷᱟᱱ ᱢᱩᱪᱟᱹᱫ ᱨᱮ ᱡᱚᱛᱚ ᱠᱚ ᱡᱚᱦᱟᱨ ᱜᱮ᱾